ᱡᱟᱦᱟᱱ ᱠᱟᱱ ᱛᱟᱢ ᱯᱮᱲᱟ ᱦᱚᱲ? ᱤᱧ ᱫᱚᱧ ᱡᱟᱦᱟᱸ ᱨᱮᱱ ᱠᱟᱱ ᱜᱮᱭᱟ, ᱟᱫᱚ ᱟᱵᱮᱱ ᱫᱚ ᱪᱮᱫ? ᱵᱟᱝᱟ, ᱚᱱᱟ ᱠᱷᱟᱹᱞᱤᱧ ᱠᱩᱞᱤ ᱠᱮᱫ ᱢᱮᱭᱟ᱾ ᱟᱨ ᱟᱵᱮᱱ ᱫᱚᱵᱮᱱ ᱚᱠᱟ ᱨᱮᱱ ᱠᱟᱱᱟ? ᱟᱹᱞᱤᱧ ᱫᱚ ᱚᱱᱟ ᱢᱩᱨᱜᱟᱹ ᱨᱮᱱ᱾ ᱟᱨ ᱟᱢ ᱫᱚ ᱚᱠᱟ ᱨᱮᱱ ᱠᱟᱱ ᱛᱮᱢ? ᱤᱧ ᱦᱚᱸ ᱩᱱ ᱦᱤᱞᱳᱜ ᱠᱷᱚᱱ ᱟᱢ ᱫᱚᱢᱮᱧ ᱠᱩᱥᱤᱭᱟᱠᱟᱫ ᱢᱮᱭᱟ᱾ ᱤᱧ ᱠᱤ ᱟᱯᱮ ᱚᱲᱟᱜ ᱮᱢ ᱤᱫᱤᱭᱤᱧᱟ? ᱳ, ᱩᱱ ᱦᱤᱞᱳᱜ ᱩᱱᱠᱤᱱ ᱠᱚᱲᱟ ᱱᱚᱢᱵᱚᱨ ᱠᱤᱱ ᱮᱢ ᱠᱟᱣᱫᱤᱧ᱾ ᱦᱟᱯᱮ ᱥᱮᱧ ᱯᱷᱳᱱ ᱞᱟᱜᱟᱣ ᱟᱹᱠᱤᱱ ᱜᱮ᱾ ᱮᱭᱟ, ᱦᱚᱞᱟᱭ ᱯᱷᱳᱱ ᱞᱮᱫ, ᱟᱯᱮ ᱩᱱᱤᱧ ᱯᱷᱳᱱ ᱞᱟᱹᱜᱤᱫ, ᱴᱷᱤᱠ ᱜᱮᱭᱟ? ᱯᱷᱳᱱᱟᱭ ᱢᱮ᱾ ᱴᱷᱤᱠ ᱜᱮᱭᱟ, ᱯᱷᱳᱱᱟᱭ ᱥᱮ᱾ ᱪᱮᱫ ᱜᱚᱲ ᱧᱩᱛᱩᱢ ᱫᱚ ᱟᱢ ᱫᱚ? ᱵᱟᱝᱟ ᱜᱚ, ᱚᱱᱠᱟᱱ ᱠᱟᱛᱷᱟ ᱫᱚ ᱪᱮᱫ ᱦᱚᱸ ᱵᱟᱝ ᱠᱟᱱᱟ᱾ ᱵᱟᱲᱟᱭᱟᱢ ᱥᱮ, ᱟᱵᱚ ᱚᱲᱟᱜ ᱨᱮ ᱢᱤᱫᱴᱮᱡ ᱱᱟᱣᱟ ᱯᱮᱲᱟᱭ ᱦᱤᱡᱩᱜ ᱞᱟᱹᱜᱤᱫ᱾ ᱚ, ᱱᱚᱣᱟ ᱛᱮ ᱨᱟᱹᱥᱠᱟᱹ ᱠᱷᱚᱵᱚᱨ ᱠᱟᱱᱟ? ᱟᱨ ᱩᱱᱟᱹᱜ ᱡᱩᱛᱮᱢ ᱫᱩᱲᱩᱵ ᱟᱠᱟᱱᱟ? ᱟᱫᱚ ᱜᱚ, ᱵᱟᱯᱞᱟ ᱦᱚᱸ ᱵᱟᱢ ᱵᱟᱯᱞᱟ ᱢᱤᱫᱤᱧᱟ᱾ ᱟᱫᱚ ᱫᱤᱥᱚᱢ ᱨᱮᱱ ᱦᱚᱲ ᱫᱚ ᱟᱪᱪᱷᱟ ᱵᱟᱠᱚ ᱨᱚᱲᱟ? ᱤᱧ ᱜᱚ ᱵᱟᱵᱟ ᱠᱟᱱᱟ ᱠᱤᱱ, ᱠᱚᱴᱷᱤᱱ ᱠᱚ ᱞᱟᱜᱟ ᱞᱟᱝ᱾ ᱦᱮᱸ, ᱴᱷᱤᱠ ᱜᱮᱭᱟ ᱜᱚ, ᱫᱩ ᱛᱚᱵᱮ ᱟᱹᱜᱩᱭ ᱛᱟᱞᱟᱝ ᱢᱮ᱾ ᱦᱳᱭ ᱛᱚᱵᱮ, ᱵᱮᱜᱽ ᱠᱚᱧ ᱧᱟᱢ ᱞᱮᱜᱮ, ᱠᱤᱪᱨᱤᱡ ᱠᱚ᱾ ᱟᱵᱚ ᱢᱚᱡᱽ ᱛᱟᱦᱮᱱ ᱵᱮᱱ, ᱴᱷᱤᱠ ᱜᱮᱭᱟ? ᱯᱷᱳᱱ ᱵᱮᱱ ᱦᱟᱸᱜ᱾ ᱪᱮᱫ ᱥᱟᱸᱜᱟᱛ, ᱵᱟᱯᱞᱟᱭᱮᱱᱟᱢ ᱟᱨ ᱵᱷᱚᱡᱽ ᱡᱚᱢ ᱦᱚᱸ ᱵᱟᱢ ᱱᱮᱣᱛᱟ ᱞᱮᱫᱤᱧᱟ ᱵᱟᱝ? ᱩᱠᱩ ᱩᱠᱩ ᱛᱮᱢ ᱵᱟᱯᱞᱟᱭᱮᱱᱟ ᱵᱟᱝ? ᱵᱟᱝ ᱥᱟᱸᱜᱟᱛ, ᱚᱱᱠᱟᱱ ᱠᱟᱛᱷᱟ ᱫᱚ ᱵᱟᱝ ᱠᱟᱱᱟ᱾ ᱪᱮᱫ ᱪᱚ ᱩᱱᱤ ᱴᱷᱮᱱ ᱤᱧ ᱠᱩᱥᱤᱭᱮᱱ᱾ ᱥᱟᱹᱨᱤ ᱜᱮ ᱥᱟᱸᱜᱟᱛ, ᱤᱫᱤᱭᱤᱧ ᱜᱮᱭᱟᱢ ᱛᱚ? ᱥᱟᱹᱨᱤ ᱥᱟᱸᱜᱟᱛ, ᱱᱩᱭ ᱥᱤᱧ ᱪᱟᱸᱫᱚ ᱱᱚᱣᱟ ᱫᱷᱟᱹᱨᱛᱤ ᱨᱮ ᱢᱟᱨᱥᱟᱞ ᱦᱤᱲᱤᱧ ᱜᱚᱫ ᱨᱮᱦᱚᱸ, ᱮᱱ ᱨᱮᱦᱚᱸ ᱥᱟᱸᱜᱟᱛ ᱤᱧ ᱫᱚ ᱟᱢ ᱵᱟᱹᱧ ᱦᱤᱲᱤᱧ ᱫᱟᱲᱮ ᱠᱮᱢᱟ᱾ ᱥᱟᱹᱨᱤ ᱜᱮ ᱥᱟᱸᱜᱟᱛ? ᱦᱮᱞᱳ, ᱦᱮᱸ ᱥᱟᱸᱜᱟᱛ, ᱚᱠᱟᱨᱮ? ᱚ, ᱛᱮᱦᱮᱧ ᱟᱞᱮ ᱚᱲᱟᱜ ᱨᱮ ᱚᱠᱚᱭ ᱦᱚᱸ ᱵᱟᱹᱱᱩᱜ ᱠᱚᱣᱟ ᱛᱚ? ᱦᱮᱸ, ᱦᱤᱡᱩᱜ ᱢᱮ, ᱥᱟᱯᱲᱟᱣ ᱦᱟᱛᱟᱲ ᱠᱟᱜ ᱠᱟᱹᱱᱟᱹᱧ, ᱦᱮᱸ᱾ ᱟᱹᱞᱤᱧ ᱵᱟᱱᱟ ᱦᱚᱲ ᱛᱟᱦᱮᱱ ᱛᱮ ᱟᱢ ᱫᱟᱭ, ᱟᱢ ᱫᱚ ᱠᱟᱹᱢᱤᱢ ᱥᱮᱱ ᱞᱮᱱᱟ ᱥᱮ ᱵᱟᱹᱦᱩ ᱟᱹᱜᱩᱢ ᱥᱮᱱ ᱞᱮᱱᱟ? ᱵᱟᱝ ᱢᱟᱨᱟᱝᱵᱟ, ᱠᱟᱹᱢᱤ ᱜᱤᱧ ᱥᱮᱱ ᱞᱮᱱᱟ᱾ ᱟᱫᱚ ᱮ ᱢᱟᱨᱟᱝ ᱜᱚ᱾ ᱪᱮᱫ ᱵᱮᱴᱟ? ᱚ, ᱵᱟᱹᱦᱩᱭ ᱢᱮᱱᱫᱟ ᱵᱚᱞᱮ᱾